ᱱᱚᱜᱼᱚᱭ ᱞᱟᱝ ᱱᱤᱭᱟᱹ ᱜᱟᱹᱰᱤ ᱯᱮ ᱧᱮᱞ ᱧᱟᱢᱮᱫ ᱛᱟᱵᱚᱱᱟ, ᱱᱚᱣᱟ ᱜᱟᱹᱰᱤ ᱫᱚ ᱞᱩᱜᱩ ᱞᱩᱢᱟᱹᱝ ᱚᱯᱮᱨᱟ ᱨᱮᱱᱟᱜ ᱜᱟᱹᱰᱤ ᱠᱟᱱᱟ᱾ ᱟᱨ ᱱᱚᱜᱼᱚᱭ ᱞᱩᱜᱩ ᱞᱩᱢᱟᱹᱝ ᱚᱯᱮᱨᱟ ᱨᱮᱱ ᱵᱚᱭᱦᱟ ᱢᱤᱥᱤ ᱠᱚᱠᱚ ᱥᱮᱴᱮᱨᱮᱱ ᱛᱟᱵᱚᱱᱟ ᱟᱞᱮᱭᱟᱜ ᱱᱚᱣᱟ ᱡᱟᱛᱨᱟ ᱴᱟᱺᱰᱤ ᱛᱮ, ᱫᱷᱚᱲ ᱫᱷᱚᱲ ᱡᱟᱛᱨᱟ ᱴᱟᱺᱰᱤ ᱛᱮ ᱱᱤᱛᱚᱜ ᱠᱚ ᱵᱚᱞᱚᱱ ᱠᱟᱱᱟ᱾ ᱟᱵᱚ ᱟᱨ ᱱᱩᱠᱩ ᱞᱟᱝ ᱡᱚᱛᱚ ᱠᱚ ᱡᱟᱹᱯᱤᱫ ᱵᱟᱲᱟ ᱟᱠᱟᱫᱟ᱾ ᱜᱟᱹᱰᱤ ᱛᱮᱠᱚ ᱦᱮᱡ ᱮᱱᱟ᱾ ᱜᱟᱹᱰᱤ ᱛᱷᱚᱲᱟ ᱞᱚᱨᱤ ᱜᱟᱹᱰᱤ ᱫᱚ ᱞᱟᱦᱟᱭᱮᱱᱟ ᱟᱨ ᱞᱟᱦᱟ ᱨᱮᱯᱮ ᱧᱮᱞ ᱠᱮᱫ ᱛᱟᱵᱚᱱ ᱜᱮᱭᱟ᱾ ᱴᱟᱠᱞᱩ ᱠᱷᱩᱲᱟ ᱠᱟᱦᱞᱟ ᱢᱮ ᱟᱹᱜᱩ ᱵᱟᱴᱮ ᱦᱚᱵᱚ ᱡᱟ ᱫᱮᱠᱷᱟ ᱡᱟᱵᱚ᱾ ᱟᱨ ᱱᱩᱭᱴᱟᱜ ᱫᱚ ᱠᱟᱱ ᱛᱟᱵᱚᱱᱟ ᱚᱨᱠᱮᱥᱴᱨᱟ ᱨᱮᱱ ᱫᱚᱢ ᱢᱤᱭᱩᱡᱤᱠᱟᱞ ᱜᱨᱩᱯ ᱨᱮᱱ ᱢᱮᱱᱮᱡᱟᱨ 1 number. Hello guys. Hello guys. ᱟᱨᱚ ᱵᱚᱞᱪᱷᱮ᱾ ᱛᱚ ᱜᱟᱛᱮ ᱠᱚ, ᱱᱩᱠᱩ ᱞᱟᱝ ᱠᱚ ᱥᱮᱴᱮᱨᱮᱱ ᱛᱟᱵᱚᱱᱟ, ᱱᱩᱠᱩ ᱠᱚ ᱟᱬᱜᱚᱭᱮᱱᱟ ᱟᱨ ᱱᱩᱠᱩ ᱠᱚ ᱧᱟᱯᱟᱢ ᱠᱟᱱ ᱛᱟᱵᱚᱱᱟ᱾ ᱱᱚᱜᱼᱚᱭ ᱥᱚᱢᱨᱟ ᱥᱚᱨᱮᱱ ᱜᱚᱢᱠᱮ ᱥᱮᱴᱮᱨ ᱟᱠᱟᱱ ᱛᱟᱵᱚᱱᱟᱭ᱾ ᱦᱮᱸ, ᱦᱮᱸ, ᱠᱟᱱᱟᱭ, ᱠᱟᱱᱟᱭ᱾ ᱟᱨ ᱱᱩᱠᱤᱱ ᱠᱤᱱ ᱦᱟᱹᱲᱩᱵ ᱮᱱᱟ, ᱡᱚᱢᱩᱱᱟ ᱜᱚᱢᱠᱮ ᱛᱟᱹᱠᱤᱱ᱾ ᱟᱹᱰᱤ ᱫᱤᱱ ᱠᱷᱚᱱ ᱢᱟᱱᱟ ᱪᱮᱫ ᱞᱤᱧ ᱢᱮᱛᱟᱣᱟ, ᱟᱫᱚ ᱡᱩᱣᱟᱹᱱ ᱵᱮᱲᱟ ᱠᱷᱚᱱ ᱱᱚᱝᱠᱟ ᱜᱮ ᱢᱮᱱᱟᱜ ᱵᱚᱱᱟ᱾ ᱛᱟᱨᱯᱚᱨᱮ ᱟᱫᱚ ᱪᱮᱫ ᱞᱮᱠᱟ ᱢᱮᱱᱟᱜ ᱯᱮᱭᱟ? ᱮᱠᱫᱚᱢ ᱡᱷᱟᱠᱟᱥ, ᱮᱠᱫᱚᱢ ᱡᱷᱟᱠᱟᱥ᱾ ᱟᱯᱮ ᱠᱚ ᱟᱥᱤᱨᱵᱟᱫᱽ᱾ ᱡᱷᱟᱠᱟᱥ ᱜᱮ ᱛᱟᱦᱞᱮ ᱧᱮᱞᱮᱫ ᱠᱟᱱᱟ᱾ ᱚᱱᱠᱟ ᱱᱚᱝᱠᱟ ᱞᱟᱜᱮ ᱥᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱵᱟᱝ, ᱦᱟᱲᱟᱢ ᱱᱟᱞᱤᱧ ᱥᱟᱨ, ᱟᱞᱚ ᱵᱮᱱ ᱢᱮᱱᱟ᱾ ᱧᱤᱫᱟᱹ ᱞᱤᱧ ᱡᱷᱟᱠᱟᱥ ᱠᱷᱟᱱ ᱡᱷᱟᱠᱟᱥ᱾ ᱦᱳᱭ, ᱚᱱᱟ ᱜᱮ ᱛᱚ᱾ ᱟᱫᱚ ᱱᱟᱦᱟᱜ ᱠᱟᱴᱟ ᱨᱚᱲ ᱛᱮ᱾ ᱟᱵᱚ ᱠᱚ ᱛᱟᱦᱮᱱ ᱛᱮᱫᱚ ᱧᱤᱫᱟᱹ ᱥᱤᱧ ᱡᱚᱢ ᱜᱚᱴᱟ ᱜᱮᱵᱚᱱ ᱫᱟᱲᱮᱭᱟᱜᱼᱟ, ᱱᱟᱜ ᱞᱤᱧ ᱞᱟᱹᱭᱟ᱾ ᱫᱩᱵᱟ ᱫᱩᱵᱟ, ᱢᱟᱱᱮ, ᱦᱮᱸ, ᱢᱤᱫ ᱢᱚᱛᱚ ᱜᱮ ᱢᱮᱱᱟᱜᱼᱟ᱾ ᱟᱪᱪᱷᱟ, ᱛᱟᱨᱯᱚᱨᱮ ᱪᱮᱫ ᱞᱮᱠᱟ ᱛᱟᱦᱮᱸᱭᱮᱱᱟ ᱚᱸᱰᱮ? ᱴᱷᱤᱠ ᱜᱮᱭᱟ᱾ ᱟᱪᱪᱷᱟ, ᱛᱩᱯᱩᱱ ᱡᱟᱭᱜᱟ ᱚᱠᱟᱨᱮ? ᱛᱩᱯᱩᱱ ᱡᱟᱭᱜᱟ ᱵᱟᱸᱫᱷ ᱢᱮᱱᱟᱜᱼᱟ᱾ ᱜᱟᱰᱟ ᱢᱮᱱᱟᱜᱼᱟ, ᱜᱟᱰᱟ ᱢᱮᱱᱟᱜᱼᱟ᱾ ᱜᱟᱰᱟ ᱵᱟᱸᱫᱷ ᱡᱟᱦᱟᱸ ᱨᱮᱜᱮ ᱵᱮᱱ ᱪᱟᱞᱟᱜᱼᱟ, ᱜᱟᱰᱟ ᱨᱮ ᱠᱚᱞ ᱠᱚᱞ ᱫᱟᱜ ᱟᱹᱛᱩᱜ ᱠᱟᱱᱟ᱾ ᱜᱟᱰᱟ ᱯᱷᱨᱮᱥ ᱜᱮᱭᱟ ᱫᱟᱜ᱾ ᱜᱟᱰᱟ ᱯᱩᱨᱟᱹ ᱯᱷᱨᱮᱥ ᱫᱟᱜ᱾ ᱵᱟᱸᱫᱷ ᱜᱮ ᱴᱷᱤᱠᱚᱜᱼᱟ᱾ ᱱᱤᱭᱟᱹ ᱵᱟᱸᱫᱷ ᱜᱮ ᱴᱷᱤᱠᱚᱜᱼᱟ᱾ ᱚᱱᱮ ᱚᱱᱟ ᱢᱟᱨᱟᱝ ᱫᱟᱨᱮ ᱜᱮ, ᱚᱱᱟ ᱢᱟᱨᱟᱝ ᱫᱟᱨᱮ ᱜᱮ ᱵᱟᱸᱫᱷ᱾ ᱟᱨ ᱠᱳᱱᱳ ᱵᱮᱯᱟᱨ ᱴᱷᱤᱠ ᱜᱮᱭᱟ, ᱟᱬᱜᱚ ᱠᱟᱛᱮ ᱱᱚᱜᱼᱚᱭ ᱱᱩᱠᱩ ᱥᱟᱞᱟᱜ ᱧᱮᱯᱮᱞ ᱧᱟᱯᱟᱢ ᱦᱩᱭᱱᱟ᱾ ᱜᱟᱞᱢᱟᱨᱟᱣ ᱠᱮᱫ ᱛᱟᱵᱚᱱᱟ ᱠᱚ᱾ ᱟᱨ ᱚᱠᱟ ᱫᱚ ᱵᱟᱝ, ᱡᱟᱦᱟᱸᱴᱟᱜ ᱜᱮ ᱩᱱᱤ ᱜᱟᱞᱢᱟᱨᱟᱣ᱾ ᱦᱟᱱᱛᱮ ᱠᱷᱚᱱ ᱦᱤᱡᱩᱜ ᱠᱟᱛᱮ ᱱᱚᱝᱠᱟ ᱛᱮᱜᱮ᱾ ᱟᱨᱮ, ᱡᱚᱦᱟᱨ ᱜᱮ᱾ ᱟᱫᱚ ᱱᱤᱭᱟᱹ ᱡᱮᱱᱟ ᱵᱚᱱ ᱵᱩᱡᱷᱟᱹᱣ ᱮᱫᱟ ᱛᱚ, ᱡᱮᱱᱟ ᱵᱚᱱ ᱛᱚ᱾ না, না, কোনাটা ভেঙে যাবে। ᱚᱱᱟ ᱫᱚ, ᱦᱮᱸ, ᱵᱷᱟᱜᱮ ᱜᱮᱭᱟ, ᱛᱟᱦᱚᱞᱮ ᱟᱫᱚ ᱪᱤᱠᱟᱹ ᱦᱩᱭᱱᱟ? ᱛᱟᱦᱚᱞᱮ ᱪᱤᱞᱜᱟᱰᱟ ᱱᱟᱥᱮ ᱫᱤᱠᱠᱟᱛ ᱜᱮᱭᱟ ᱚᱱᱟ᱾ ᱦᱮᱸ, ᱚᱱᱟ ᱢᱚᱱᱫᱤᱨ ᱥᱩᱨ ᱛᱮ᱾ ᱦᱮᱸ, ᱴᱟᱺᱰᱤ ᱴᱷᱮᱱ᱾ ᱦᱮᱸ, ᱵᱟᱝ, ᱵᱟᱝ᱾ ᱚᱸᱰᱮ ᱢᱤᱫᱴᱮᱱ ᱠᱚ ᱡᱷᱟᱢᱮᱞᱟ᱾ ᱟᱫᱚ ᱱᱚᱣᱟ ᱫᱚ ᱞᱮᱠᱟ ᱛᱮ ᱱᱟᱜ ᱥᱮᱭ ᱱᱤᱭᱟᱹ ᱫᱷᱟᱣ ᱫᱚ ᱱᱚᱣᱟ ᱦᱚᱨ ᱫᱚ ᱵᱟᱯᱮ ᱧᱟᱢ ᱠᱟᱫᱟ᱾ ᱱᱤᱛᱚᱜ ᱟᱫᱚ ᱦᱟᱸᱜ ᱦᱟᱸᱰᱮ, ᱦᱮᱸ, ᱠᱮᱫᱞᱟ ᱛᱮ᱾ ᱠᱮᱫᱞᱟ᱾ ᱟᱪᱪᱷᱟ, ᱱᱚᱣᱟ ᱫᱚ ᱯᱷᱮᱨ ᱡᱮᱱᱟᱢᱩᱸᱰ ᱩᱰᱩᱠ ᱦᱩᱭᱩᱜᱼᱟ᱾ ᱦᱮᱸ, ᱱᱚᱣᱟ ᱡᱮᱱᱟᱢᱩᱸᱰ᱾ ᱵᱟᱝ, ᱵᱟᱝ, ᱠᱮᱫᱞᱟ ᱫᱚ ᱱᱚᱰᱮ ᱵᱮᱱ ᱨᱟᱠᱟᱵ ᱛᱚ᱾ ᱱᱚᱰᱮ ᱠᱷᱚᱱᱟᱜ 20-25 ᱠᱤᱞᱳᱢᱤᱴᱟᱨ ᱪᱟᱞᱟᱜ ᱯᱟᱲᱟᱣ ᱟᱵᱮᱱᱟ ᱛᱚ᱾ ᱪᱮᱫ? ᱠᱮᱫᱞᱟ? 20 ᱠᱤᱞᱳᱢᱤᱴᱟᱨ ᱜᱮ᱾ ᱠᱮᱫᱞᱟ, ᱠᱮᱫᱞᱟ᱾ 20 ᱠᱤᱞᱳᱢᱤᱴᱟᱨ ᱜᱮ᱾ ᱱᱚᱰᱮ 10 ᱠᱤᱞᱳᱢᱤᱴᱟᱨ, 15 ᱠᱤᱞᱳᱢᱤᱴᱟᱨ᱾ ᱟᱹᱞᱤᱧᱟᱜ ᱫᱩᱣᱟᱹᱨ ᱛᱮ᱾ ᱮᱠᱫᱚᱢ ᱟᱹᱞᱤᱧᱟᱜ ᱫᱩᱣᱟᱹᱨ ᱛᱮ, ᱱᱚᱣᱟ ᱨᱳᱰ ᱛᱮ᱾ ᱟᱹᱞᱤᱧᱟᱜ ᱫᱩᱣᱟᱹᱨ ᱛᱮ ᱥᱟᱨᱟᱭᱤᱱᱫᱟ, ᱤᱧᱟᱹᱜ ᱯᱤᱯᱲᱟ ᱢᱳᱲ, ᱯᱮᱴᱨᱳᱞ ᱯᱟᱢᱯ, ᱚᱸᱰᱮ ᱠᱷᱚᱱ ᱮᱠᱫᱚᱢ ᱱᱟᱣᱟ ᱨᱳᱰ ᱞᱮ ᱵᱮᱱᱟᱣ ᱟᱠᱟᱫ ᱵᱮᱱᱟ᱾ ᱥᱮ ᱮᱠᱫᱚᱢ ᱠᱮᱫᱞᱟ ᱦᱟᱹᱵᱤᱡ᱾ ᱮᱠᱫᱚᱢ ᱰᱟᱭᱨᱮᱠᱴ, ᱰᱟᱭᱨᱮᱠᱴ᱾ ᱰᱟᱭᱨᱮᱠᱴ ᱮᱠᱫᱚᱢ ᱪᱟᱠ ᱪᱟᱠ᱾ ᱰᱟᱭᱨᱮᱠᱴ ᱮᱠᱫᱚᱢ, ᱟᱫᱚ ᱠᱳᱱᱳ ᱵᱮᱯᱟᱨ ᱜᱮ ᱵᱟᱹᱱᱩᱜᱼᱟ᱾ ᱚᱠᱟ ᱨᱮᱜᱮ ᱵᱟᱵᱮᱱ ᱟᱴᱚᱠᱚᱜ ᱠᱟᱱᱟ᱾ ᱦᱟᱱᱠᱟ ᱛᱮᱫᱚ ᱦᱟᱱᱠᱟ ᱛᱮᱞᱤᱧ ᱵᱚᱞᱚᱱᱟ ᱥᱮ, ᱚᱸᱰᱮ ᱦᱚᱸ ᱢᱤᱫᱴᱟᱝ ᱟᱹᱛᱩ ᱥᱩᱨ ᱨᱮ, ᱚᱸᱰᱮ ᱦᱚᱸ ᱠᱚᱱᱰᱤᱥᱚᱱ ᱪᱟᱠᱟ ᱠᱟᱱᱟ᱾ ᱵᱟᱝ, ᱱᱚᱛᱮ ᱠᱷᱚᱱ ᱫᱚ ᱟᱹᱰᱤ ᱤᱭᱟᱹ ᱜᱮ᱾ ᱚᱠᱟ ᱨᱮᱜᱮ ᱵᱟᱢ, ᱢᱟᱱᱮ ᱠᱮᱫᱞᱟ ᱪᱟᱞᱟᱜ ᱫᱚ ᱟᱫᱚ ᱚᱠᱟ ᱨᱮᱜᱮ ᱵᱟᱢ, ᱟᱹᱞᱤᱧᱟᱜ ᱚᱲᱟᱜ ᱞᱮᱠᱟᱛᱮ ᱟᱵᱮᱱ ᱥᱚᱡᱷᱮ ᱚᱱᱟ ᱨᱳᱰ ᱛᱮ ᱮᱠᱫᱚᱢ ᱥᱚᱡᱷᱮ ᱵᱮᱱ ᱮᱠᱫᱚᱢ ᱠᱮᱫᱞᱟ᱾ ᱠᱷᱟᱹᱞᱤ ᱚᱱᱟ ᱯᱮᱴᱨᱳᱞ ᱯᱟᱢᱯ ᱴᱷᱮᱱ ᱜᱮ ᱡᱚᱢ ᱥᱮᱫ ᱠᱟᱴᱟᱣ᱾ ᱜᱚᱢᱠᱮ ᱛᱟᱹᱠᱤᱱ ᱚᱲᱟᱜ ᱜᱮᱵᱚᱱ ᱪᱟᱞᱟᱣ ᱪᱟᱵᱟᱭᱮᱱᱟ᱾ ᱦᱳᱭ, ᱦᱳᱭ᱾ ᱟᱵᱮᱱ ᱱᱟᱥᱮ ᱞᱤᱧ ᱥᱟᱰᱮ ᱠᱟᱱ ᱛᱮ᱾ ᱡᱚᱛᱚ ᱠᱚᱣᱟᱜ ᱢᱳᱵᱟᱭᱤᱞ ᱨᱮ ᱢᱤᱫ ᱨᱤᱝᱴᱳᱱ ᱜᱮ ᱢᱮᱱᱟᱜᱼᱟ᱾ ᱱᱤᱛᱚᱜ ᱱᱚᱝᱠᱟ ᱟᱠᱟᱫ ᱜᱮᱭᱟ ᱛᱚ᱾ ᱦᱚᱲ ᱱᱚᱝᱠᱟ ᱜᱮ᱾ ᱦᱮᱸ, ᱟᱫᱚ ᱱᱩᱱᱟᱹᱜ ᱦᱚᱲ ᱵᱮᱱ ᱛᱟᱦᱮᱱᱚᱜ ᱠᱟᱱ ᱪᱤᱠᱟᱹᱭᱮᱱᱟ? ᱦᱟᱱᱮ ᱟᱵᱮᱱ ᱦᱚᱸᱵᱮᱱ ᱴᱟᱢᱲᱩᱣᱟᱜ ᱠᱟᱱᱟ, ᱦᱟᱹᱱᱤ ᱦᱚᱸᱭ ᱴᱟᱢᱲᱩᱣᱟᱜ ᱠᱟᱱᱟ᱾ ᱱᱚᱰᱮ ᱟᱦᱟᱨ ᱢᱮᱱᱟᱜᱼᱟ, ᱞᱟᱹᱴᱩ ᱟᱦᱟᱨ᱾ ᱱᱚᱜᱼᱚᱭ ᱚᱱᱟ ᱫᱟᱨᱮ ᱧᱮᱞᱚᱜ ᱠᱟᱱᱟ, ᱚᱱᱟ ᱴᱷᱮᱱ ᱞᱟᱹᱴᱩ ᱟᱦᱟᱨ ᱢᱮᱱᱟᱜᱼᱟ, ᱟᱨ ᱵᱟᱠᱷᱟᱱ ᱫᱚ ᱱᱚᱜᱼᱚ ᱱᱚᱛᱮ ᱥᱮᱱ ᱞᱮᱱᱠᱷᱟᱱ, ᱱᱚᱜᱼᱚ ᱱᱚᱝᱠᱟ ᱡᱩᱫᱤ ᱯᱮ ᱥᱮᱱᱚᱜᱼᱟ, ᱱᱚᱰᱮ ᱟᱨᱦᱚᱸ ᱢᱮᱱᱟᱜ ᱫᱚ, ᱱᱚᱰᱮ, ᱱᱚᱰᱮ᱾ ᱜᱷᱟᱴ ᱢᱮᱱᱟᱜᱼᱟ ᱛᱚ, ᱜᱷᱟᱴ? ᱪᱮᱫ ᱨᱮ? ᱵᱟᱸᱫᱷ ᱨᱮ? ᱱᱚᱰᱮ ᱢᱮᱱᱟᱜᱼᱟ, ᱜᱷᱟᱴ ᱢᱮᱱᱟᱜᱼᱟ, ᱜᱷᱟᱴ ᱢᱮᱱᱟᱜᱼᱟ, ᱜᱷᱟᱴ ᱢᱮᱱᱟᱜᱼᱟ᱾ ᱫᱟᱜ ᱫᱚ ᱱᱚᱰᱮ ᱦᱚᱸ᱾ ᱫᱟᱜ ᱞᱮᱠᱤᱱ ᱱᱟᱯᱟᱭ ᱦᱮᱱᱟᱜᱼᱟ, ᱫᱟᱜ ᱫᱚ᱾ ᱫᱟᱜ ᱵᱚᱦᱩᱛ ᱛᱟᱲᱟ ᱢᱮᱱᱟᱜᱼᱟ, ᱦᱮᱸ, ᱵᱚᱦᱩᱛ ᱛᱟᱲᱟ ᱫᱟᱜ ᱢᱮᱱᱟᱜᱼᱟ᱾ ᱜᱷᱟᱴ ᱠᱚ ᱵᱮᱱᱟᱣ ᱟᱠᱟᱫ ᱛᱚᱵᱮ ᱥᱮ? ᱫᱷᱤᱨᱤ ᱨᱮᱱᱟᱜ ᱵᱟᱸᱫᱷ ᱠᱟᱱ ᱜᱮᱭᱟ, ᱫᱷᱤᱨᱤ ᱦᱚᱸ ᱢᱮᱱᱟᱜ ᱜᱮᱭᱟ ᱱᱚᱣᱟ ᱵᱟᱸᱫᱷ ᱨᱮ᱾ ᱵᱟᱝ, ᱫᱷᱤᱨᱤ ᱜᱮ ᱛᱩ ᱠᱟᱱᱟ ᱛᱚ᱾ ᱱᱚᱣᱟ ᱛᱮ ᱠᱷᱚᱱ ᱫᱚ ᱫᱷᱤᱨᱤ ᱜᱮ᱾ ᱫᱷᱤᱨᱤ ᱜᱮ ᱛᱩ ᱠᱟᱱᱟ᱾ ᱱᱚᱰᱮ ᱠᱷᱚᱱ ᱫᱚ ᱫᱷᱤᱨᱤ ᱜᱮ᱾ ᱱᱚᱰᱮ ᱫᱚ ᱵᱚᱰᱮ᱾ ᱱᱚᱣᱟ ᱨᱮ ᱜᱟᱱᱚᱜᱼᱟ, ᱟᱫᱚ ᱱᱚᱣᱟ ᱫᱚ ᱵᱚᱰᱮ ᱛᱟᱦᱮᱱᱟ, ᱵᱚᱞᱚᱱ ᱠᱷᱟᱱ ᱵᱚᱰᱮ ᱛᱟᱦᱮᱱᱟ᱾ ᱠᱤᱱᱛᱩ ᱛᱩᱯᱩᱱ ᱫᱚ ᱦᱟᱱᱟᱴᱟᱜ ᱨᱮᱜᱮ ᱦᱩᱭᱩᱜ ᱠᱟᱱᱟ᱾ ᱟᱪᱪᱷᱟ, ᱯᱟᱛᱟ ᱮᱱᱮᱡ ᱥᱮ ᱞᱟᱜᱽᱲᱮ ᱮᱱᱮᱡ ᱢᱮᱱᱟᱜᱼᱟ? ᱯᱟᱛᱟ ᱮᱱᱮᱡ᱾ ᱮᱛᱚ ᱯᱟᱛᱟ ᱞᱟᱜᱽᱲᱮ ᱛᱮᱜᱮ ᱤᱭᱟᱹᱜ ᱠᱟᱱᱟ᱾ ᱯᱟᱛᱟ ᱞᱟᱜᱽᱲᱮ ᱚᱱᱟ ᱠᱚ᱾ ᱵᱟᱝ, ᱱᱩᱭ ᱫᱚ ᱚᱱᱛᱮ ᱦᱚᱸ ᱯᱟᱨᱚᱢᱚᱜᱼᱟ, ᱚᱱᱛᱮ ᱛᱩᱯᱩᱱ ᱵᱮᱱ ᱟᱨ ᱦᱟᱱᱟ ᱟᱲᱮ ᱵᱮᱱ ᱯᱟᱨᱚᱢᱚᱜᱼᱟ᱾ ᱚᱱᱟ ᱟᱲᱮ ᱫᱚ ᱢᱮᱱᱟᱭ ᱠᱟᱫᱮᱭᱟ ᱥᱚᱞᱢᱟ ᱫᱤᱫᱤ᱾ ᱱᱚᱣᱟ ᱰᱩᱝᱨᱤ ᱚᱱᱟ ᱟᱲᱮ ᱜᱮ᱾ ᱚᱱᱟ ᱰᱩᱝᱨᱤ ᱦᱟᱱᱟ ᱟᱲᱮ ᱜᱮ ᱥᱚᱞᱢᱟ ᱫᱤᱫᱤ᱾ ᱚᱱᱟ ᱰᱩᱝᱨᱤ ᱚᱱᱟ ᱛᱮ᱾ ᱦᱮᱸ, ᱚᱱᱟ ᱛᱮ᱾ ᱵᱟᱥ, ᱵᱟᱥ᱾ ᱢᱟᱱᱮ ᱰᱩᱝᱨᱤ ᱡᱩᱫᱤ ᱵᱟᱭ ᱛᱟᱦᱮᱱ, ᱚᱱᱟ ᱰᱩᱝᱨᱤ ᱡᱩᱫᱤ ᱵᱟᱭ ᱛᱟᱦᱮᱱ, ᱛᱟᱦᱚᱞᱮ ᱠᱷᱟᱱ ᱫᱚ ᱱᱚᱜᱼᱚᱭ ᱛᱚ ᱢᱤᱫ ᱴᱨᱮᱠ ᱛᱮᱜᱮ ᱵᱚᱱ ᱛᱤᱭᱳᱜᱟ᱾ ᱚᱱᱟ ᱰᱩᱝᱨᱤ ᱛᱮᱜᱮ ᱦᱟᱹᱴᱤᱧ ᱠᱟᱜ᱾ ᱵᱟᱝ, ᱴᱷᱤᱠ ᱜᱮᱭᱟ, ᱟᱫᱚ ᱫᱚᱥᱨᱚᱛ ᱢᱟᱹᱡᱷᱤ ᱵᱟᱹᱱᱩᱭ ᱱᱚᱰᱮ? ᱫᱚᱥᱨᱚᱛ ᱢᱟᱹᱡᱷᱤ᱾ ᱡᱟᱦᱟᱸ ᱵᱤᱦᱟᱨ ᱨᱳᱰ ᱮ ᱵᱮᱱᱟᱣ ᱞᱮᱫᱼᱟ, ᱰᱩᱝᱨᱤ ᱞᱟ ᱠᱟᱛᱮ ᱫᱚᱥᱨᱚᱛ ᱢᱟᱹᱡᱷᱤ᱾ ᱦᱳᱭ᱾ ᱢᱟᱱᱮ ᱚᱱᱟ ᱪᱮᱫ ᱢᱟᱣᱩᱱᱴᱮᱱ, ᱦᱮᱸ, ᱦᱮᱸ᱾ ᱯᱟᱨᱚᱢ ᱞᱮᱱ ᱛᱟᱦᱮᱱᱟ, ᱯᱟᱸᱪ ᱠᱩᱪ ᱟᱫᱢᱤ, ᱚᱱᱟ ᱢᱟᱣᱩᱱᱴᱮᱱ ᱢᱮᱱ᱾ ᱢᱟ ᱯᱟᱨᱚᱢ ᱞᱮᱱᱟ᱾